ᱩᱨᱩᱢᱤ ᱠᱟᱱ ᱛᱟᱯᱮ ᱱᱩᱭ ᱚᱠᱚᱭ ᱠᱟᱱᱟᱭ? ले बेटा, क्रिस का सुनने का गाना। ᱜᱩᱰᱩ ᱡᱤᱞ ᱡᱚᱢ ᱦᱩᱭᱩᱜᱼᱟ, ᱜᱩᱰᱩ ᱡᱤᱞ ᱡᱚᱢ᱾ ᱟᱨᱮ, ᱜᱚᱴᱟ ᱯᱤᱸᱰᱟᱹ ᱠᱷᱚᱱ ᱫᱷᱩᱣᱟᱹ ᱩᱰᱩᱝᱚᱜ ᱠᱟᱱᱟ, ᱱᱚᱜᱼᱚᱭ ᱱᱚᱝᱠᱟ ᱛᱮ ᱱᱚᱜᱼᱚᱭ᱾ ᱚ, ᱞᱟᱲᱟ ᱤ ᱠᱚ ᱛᱷᱚᱯᱨᱟ ᱢᱟᱲᱟᱝ ᱥᱮ ᱵᱟᱭ ᱮᱥᱮ ᱠᱚ ᱠᱟᱱ ᱠᱷᱟᱡ᱾ ᱜᱟᱛᱮ ᱠᱚ ᱡᱚᱦᱟᱨ ᱜᱮ᱾ ᱛᱚ, ᱱᱤᱛᱚᱜ ᱫᱚ ᱜᱩᱰᱩ ᱜᱚᱡ ᱦᱮᱡ ᱦᱩᱭ ᱠᱟᱱᱟ᱾ ᱟᱵᱚᱨᱮᱱ ᱵᱞᱚᱜᱟᱨ ᱜᱩᱰᱩᱭ ᱜᱚᱡ ᱮᱫ ᱠᱚᱣᱟ ᱛᱤᱦᱤᱧ ᱫᱚ᱾ ᱪᱚᱞᱚ, ᱧᱮᱞ ᱫᱟᱲᱮᱭᱟᱠᱚᱣᱟ ᱯᱮ ᱱᱚᱛᱮ ᱮᱠᱫᱚᱢ ᱜᱩᱰᱩ ᱜᱚᱡ ᱠᱚ ᱮᱠᱫᱚᱢ ᱠᱚ ᱪᱤᱢᱱᱤ ᱣᱟᱞᱟ ᱠᱚ ᱮᱠᱫᱚᱢ ᱠᱚ ᱞᱟᱜᱟᱣ ᱠᱟᱫᱟ ᱮᱠᱫᱚᱢ᱾ ᱟᱨ ᱧᱮᱞ ᱢᱮ ᱜᱚᱴᱟ ᱫᱷᱩᱢᱟᱹ᱾ ᱟᱨᱮ ᱣᱟᱦ! ᱚᱱᱮ ᱚᱱᱟ ᱠᱚᱨᱮ ᱠᱷᱚᱱ ᱫᱷᱩᱢᱟᱹ ᱩᱰᱩᱠᱚᱜ ᱠᱟᱱᱟ᱾ ᱛᱤᱦᱤᱧ ᱫᱚ ᱜᱩᱰᱩ ᱡᱤᱞ ᱡᱚᱢ ᱦᱩᱭᱩᱜᱼᱟ, ᱜᱩᱰᱩ ᱡᱤᱞ ᱡᱚᱢ᱾ ᱟᱯᱮ ᱯᱮ ᱡᱚᱢᱟ ᱛᱚ ᱠᱚᱢᱮᱱᱴ ᱛᱟᱵᱚᱱ ᱯᱮ᱾ मेहनत कर रहा है लौंडा। ᱱᱩᱭ ᱯᱮ ᱧᱮᱞ ᱫᱟᱲᱮᱭᱟᱭ ᱛᱟᱵᱚᱱᱟ, ᱮᱠᱫᱚᱢ ᱯᱷᱩᱴᱵᱚᱞ ᱠᱷᱤᱞᱟᱲᱤ ᱠᱟᱱ ᱛᱟᱵᱚᱱᱟ ᱛᱤᱦᱤᱧ ᱫᱚ᱾ ᱱᱩᱭ ᱦᱚᱸ ᱜᱩᱰᱩ ᱡᱤᱞ ᱡᱚᱢ ᱥᱟᱱᱟᱣ ᱠᱟᱫᱮᱭᱟ, ᱚᱱᱟ ᱡᱮᱛᱮ ᱜᱩᱰᱩ ᱜᱚᱡ ᱦᱩᱭᱩᱜ ᱠᱟᱱᱟ᱾ ᱛᱚ ᱜᱟᱛᱮ ᱠᱚ, ᱡᱟᱦᱟᱸ ᱵᱚᱱ ᱧᱮᱞᱮᱫ ᱛᱟᱵᱚᱱ, ᱱᱤᱛᱚᱜ ᱜᱩᱰᱩ ᱜᱚᱡ ᱦᱮᱡ ᱦᱩᱭ ᱠᱟᱱᱟ ᱟᱨ ᱱᱚᱰᱮ ᱜᱩᱰᱩ ᱜᱚᱡ ᱦᱩᱭᱩᱜ ᱠᱟᱱᱟ᱾ ᱛᱷᱚᱲᱟ ᱟᱯᱮ ᱠᱩᱥᱤᱭᱟᱜ ᱛᱟᱵᱚᱱᱟ ᱵᱷᱤᱰᱤᱭᱳ, ᱛᱚ ᱞᱟᱭᱤᱠ ᱫᱚ ᱟᱞᱚ ᱯᱮ ᱦᱤᱲᱤᱧ ᱛᱟᱵᱚᱱᱟ᱾ ᱟᱫᱚ ᱫᱮᱞᱟᱱ ᱛᱚᱵᱮ ᱱᱤᱛᱚᱜ ᱜᱩᱰᱩ ᱵᱚ ᱜᱚᱡ ᱞᱮᱠᱚ ᱜᱮ᱾ ᱛᱤᱦᱤᱧ ᱫᱚ ᱵᱞᱚᱜᱟᱨ ᱦᱚᱸ ᱜᱩᱰᱩ ᱡᱤᱞᱮ ᱡᱚᱢ ᱛᱟᱵᱚᱱᱟᱭ᱾ ᱭᱟ, ᱭᱟ, ᱭᱟ᱾ ᱟᱨᱮ, ᱜᱚᱴᱟ ᱯᱤᱸᱰᱟᱹ ᱠᱷᱚᱱ ᱫᱷᱩᱣᱟᱹ ᱩᱰᱩᱝᱚᱜ ᱠᱟᱱᱟ, ᱱᱚᱜᱼᱚᱭ ᱱᱚᱝᱠᱟ ᱛᱮ ᱱᱚᱜᱼᱚᱭ᱾ ᱱᱚᱜᱼᱚᱭ ᱱᱚᱝᱠᱟ ᱛᱮ᱾ ᱚ, ᱞᱟᱲᱟ ᱤ ᱠᱚ ᱛᱷᱚᱯᱨᱟ ᱢᱟᱲᱟᱝ ᱥᱮ ᱵᱟᱭ ᱮᱥᱮ ᱠᱚ ᱠᱟᱱ ᱠᱷᱟᱡ᱾ ᱯᱟᱛᱟ ᱪᱟᱞᱟᱣ ᱱᱟ ᱵᱞᱚᱜᱤᱝ ᱵᱟᱱᱟᱭ ᱪᱚᱠᱚᱨ ᱨᱮ ᱤ ᱮᱢ ᱞᱮᱵᱮᱫ ᱞᱟᱲᱠᱮ᱾ ᱮᱠᱫᱚᱢ ᱛᱮ᱾ ᱩᱨᱩᱢᱤ ᱠᱟᱱ ᱛᱟᱯᱮ ᱱᱩᱭ ᱚᱠᱚᱭ ᱠᱟᱱᱟᱭ? ᱫᱷᱩᱢ 2᱾ ᱮᱠᱫᱚᱢ ᱩᱱᱤ ᱞᱮᱠᱟ ᱜᱮ ᱧᱮᱞᱚᱜ ᱠᱟᱱ ᱛᱟᱵᱚᱱᱟ᱾ ᱦᱮᱸ, ᱦᱤᱞᱟ ᱫᱮᱜᱟ ᱵᱷᱟᱭ᱾ ᱯᱟᱥᱮ ᱫᱩᱣᱟᱹᱨ ᱨᱮᱜᱮ ᱢᱮᱱᱟᱜ ᱠᱟᱫᱮᱭᱟ, ᱧᱮᱞᱮ ᱢᱮ ᱱᱚᱸᱰᱮ ᱜᱮ ᱚᱪᱚᱜ ᱠᱟᱛᱮ᱾ ᱚᱱᱟ ᱨᱮ ᱵᱚᱞᱚ ᱠᱟᱱᱟ ᱥᱮ ᱪᱮᱫ? ᱤᱭᱟ, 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 ᱤᱭᱟ᱾ ᱩᱭᱩᱝ ᱫᱟ ᱱᱚᱸᱰᱮ ᱯᱟᱥᱮ ᱢᱮᱱᱟᱭ᱾ ᱚᱱᱟ ᱫᱟᱨᱮ ᱴᱷᱮᱱ ᱢᱮᱱᱟᱭᱟ, ᱚᱸᱰᱮ, ᱚᱸᱰᱮ, ᱚᱱᱟ ᱞᱟᱛᱟᱨ ᱨᱮ᱾ ᱚᱸᱰᱮ ᱠᱷᱚᱱ ᱫᱷᱩᱣᱟᱹ ᱩᱰᱩᱠᱚᱜ ᱠᱟᱱᱟ ᱥᱮ, ᱚᱱᱟ ᱪᱤᱱᱛᱟᱹ ᱚᱸᱰᱮ ᱜᱮ ᱢᱮᱱᱟᱭ ᱠᱟᱫᱮᱭᱟ᱾ ᱭᱮᱦᱤ ᱯᱮ ᱦᱳᱜᱟ᱾ ᱧᱮᱞ ᱫᱟᱲᱮ ᱯᱮ ᱜᱟᱛᱮ ᱠᱚ, ᱮᱠᱫᱚᱢ ᱚᱱᱟ ᱠᱚᱨᱮ ᱜᱚᱴᱟ ᱮᱠᱫᱚᱢ ᱦᱩᱲᱩ ᱟᱫᱮᱨ ᱠᱟᱫᱟ ᱱᱚᱜᱼᱚᱭ᱾ ᱟᱨᱮ ᱥᱟᱞᱟ ᱨᱮ᱾ ᱯᱷᱟᱭᱱᱟᱞᱤ ᱮᱠᱫᱚᱢ ᱜᱩᱰᱩ ᱫᱚ ᱧᱟᱢ ᱪᱩᱠᱟᱹᱣ ᱠᱟᱱᱟ᱾ ᱚᱱ ᱚᱱᱛᱮ ᱨᱮᱜᱮ ᱦᱟᱸᱜ ᱚᱠᱟ ᱥᱮᱫ ᱨᱮ ᱵᱚᱞᱚ ᱠᱟᱱᱟ᱾ ᱧᱮᱞ ᱛᱤᱭᱟᱹᱜ ᱠᱟᱫᱮᱭᱟᱞᱮ ᱧᱮᱞ ᱫᱚ᱾ ᱥᱚᱵ ᱠᱚᱭ ᱮᱠᱫᱚᱢ ᱨᱮᱰᱤ ᱢᱮᱱᱟᱜ ᱟᱠᱟᱫ ᱠᱚᱣᱟ᱾ ᱩᱱᱤ ᱮᱠᱫᱚᱢ ᱜᱞᱟᱵᱷᱥ ᱥᱟᱵ ᱪᱩᱠᱟᱹᱣ ᱟᱠᱟᱫ ᱛᱟᱭᱟ᱾ ᱟᱨ ᱱᱩᱠᱩ ᱠᱚ ᱧᱮᱞ ᱠᱚᱢ ᱮᱠᱫᱚᱢ ᱯᱷᱤᱞᱰᱤᱝ᱾ ᱵᱚᱦᱚᱜ ᱧᱮᱞᱚᱜ ᱠᱟᱱ ᱛᱟᱭᱟ ᱚᱠᱟ ᱥᱮᱫ? ᱵᱚᱦᱚᱜ ᱧᱮᱞᱚᱜ ᱠᱟᱱ ᱛᱟᱭᱟ? ᱩᱱᱤ ᱚᱸᱰᱮ, ᱩᱱᱤ ᱚᱸᱰᱮ᱾ ᱧᱮᱞᱚᱜ ᱠᱟᱱᱟ ᱮᱠᱫᱚᱢ, ᱟᱨᱮ ᱵᱟᱦ᱾ ᱜᱚᱡ ᱠᱮᱫᱮᱭᱟ᱾ ᱟᱨᱮ, ᱱᱤᱠᱟᱞᱚ, ᱱᱤᱠᱟᱞᱚ, ᱥᱟᱨ ᱡᱤ, ᱱᱤᱠᱟᱞᱚ᱾ ᱟᱨᱮ, ᱣᱟᱦ! ᱱᱩᱭ ᱯᱮ ᱧᱮᱞ ᱫᱟᱲᱮᱭᱟᱜᱼᱟ, ᱜᱩᱰᱩ᱾ ᱤᱭᱮ, ᱥᱟᱨ ᱡᱤ᱾ ᱛᱚ ᱜᱟᱛᱮ ᱠᱚ, ᱯᱷᱟᱭᱱᱟᱞᱤ ᱱᱚᱰᱮᱱᱤᱡ ᱜᱩᱰᱩ ᱫᱚ ᱜᱚᱡ ᱦᱩᱭᱱᱟ᱾ ᱱᱤᱛᱚᱜ ᱫᱚ ᱮᱴᱟᱜ ᱥᱮᱫ ᱜᱩᱰᱩ ᱜᱚᱡ ᱪᱟᱞᱟᱜ ᱦᱩᱭᱩᱜᱼᱟ᱾ ᱮᱠᱫᱚᱢ ᱯᱩᱨᱟᱹ ᱢᱚᱡᱟ ᱵᱩᱡᱩᱜ ᱠᱟᱱᱟ ᱮᱠᱫᱚᱢ ᱜᱩᱰᱩ ᱜᱚᱡ ᱨᱮ᱾ ᱮ ᱫᱷᱩᱢᱴᱩ, ᱟᱢ ᱪᱮᱫ ᱞᱮᱠᱟ ᱢᱚᱡᱟᱢ ᱵᱩᱡᱽ ᱫᱟ ᱥᱮ ᱵᱟᱝ? ᱦᱮᱸ, ᱵᱚᱦᱩᱛ ᱢᱚᱡᱟ, ᱵᱚᱦᱩᱛ ᱠᱷᱩᱥ ᱨᱮ ᱢᱤᱱᱟᱹᱧᱟ᱾ ᱫᱷᱩᱢᱴᱩ ᱠᱟᱱ ᱫᱚ ᱮᱠᱫᱚᱢ ᱩᱱᱤ ᱞᱮᱠᱟ ᱜᱮ ᱧᱮᱞᱚᱜ ᱠᱟᱱ ᱛᱟᱵᱚᱱᱟ ᱥᱮ? ᱠᱚᱢᱮᱱᱴ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱜᱟᱛᱮ ᱠᱚ, ᱚᱠᱟ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱞᱚᱜ? ᱠᱩᱥᱤᱭᱟᱜ ᱛᱟᱵᱚᱱᱟ ᱯᱮ ᱛᱚ ᱞᱟᱭᱤᱠ ᱛᱟᱵᱚᱱ ᱯᱮ, ᱟᱨ ᱡᱩᱫᱤ ᱪᱮᱱᱮᱞ ᱨᱮᱯᱮ ᱱᱟᱣᱟ ᱜᱮᱭᱟ ᱛᱚ ᱥᱟᱵᱥᱠᱨᱟᱭᱤᱵ ᱠᱟᱛᱟ ᱵᱚᱱ ᱯᱮ, ᱦᱳᱭ ᱥᱮ? ᱵᱷᱤᱰᱤᱭᱳ ᱫᱚ ᱱᱚᱰᱮ ᱜᱮᱧ ᱢᱩᱪᱟᱹᱫ ᱮᱜᱼᱟ᱾ ᱥᱟᱱᱟᱢ ᱠᱚᱜᱮ ᱢᱩᱪᱟᱹᱫ ᱵᱮᱲᱟ ᱨᱮ ᱥᱮᱫ ᱠᱷᱚᱱᱟᱜ ᱡᱚᱦᱟᱨ᱾